ᱥᱟᱶᱦᱮᱫ ᱦᱟᱨᱟ ᱵᱩᱨᱩ ᱨᱮ, ᱚᱞ ᱯᱟᱲᱦᱟᱣ ᱨᱮ ᱜᱚᱲᱚᱭ ᱮᱢ ᱫᱟᱲᱮᱭᱟᱠᱚᱣᱟ᱾ ᱪᱮᱫ ᱞᱮᱠᱟ? ᱢᱤᱫᱴᱟᱝ ᱱᱚᱝᱠᱟᱱᱟᱜ ᱩᱫᱟᱦᱚᱨᱚᱱ ᱤᱧ ᱢᱮᱱ ᱫᱟᱲᱮᱭᱟᱜᱼᱟ᱾ ᱤᱧᱟᱹᱜ ᱡᱤᱭᱚᱱ ᱨᱮᱱᱟᱜ ᱩᱫᱟᱦᱚᱨᱚᱱ ᱠᱷᱚᱱ ᱜᱮ ᱥᱟᱦᱤᱛᱛᱚ ᱨᱮᱱᱟᱜ ᱠᱟᱛᱷᱟ ᱦᱚᱸ ᱨᱟᱠᱟᱵ ᱠᱟᱱᱟ, ᱥᱟᱱᱛᱟᱲᱤ ᱢᱮᱜᱟᱡᱤᱱ ᱨᱮᱱᱟᱜ ᱠᱟᱛᱷᱟ ᱨᱟᱠᱟᱵ ᱠᱟᱱᱟ, ᱡᱟᱦᱟᱱᱟᱜ ᱟᱞᱚᱯᱮ ᱢᱚᱱᱮᱭᱟ᱾ ᱠᱚᱞᱮᱡᱽ ᱞᱮᱵᱮᱞ ᱨᱮ ᱦᱳᱥᱴᱮᱞ ᱨᱮ ᱛᱟᱦᱮᱸ ᱠᱟᱛᱮ ᱚᱞ ᱯᱟᱲᱦᱟᱣ ᱦᱩᱭ ᱠᱟᱱᱟ᱾ ᱟᱫᱚ ᱟᱭᱢᱟ ᱱᱚᱝᱠᱟᱱᱟᱜ ᱥᱮᱴᱮᱨᱚᱜᱼᱟ, ᱜᱟᱛᱮ ᱚᱨᱟᱚᱨᱤ ᱛᱮ ᱫᱩᱞᱟᱹᱲ ᱫᱩᱯᱩᱞ ᱨᱮᱱᱟᱜ ᱠᱟᱛᱷᱟ ᱠᱚ ᱥᱮᱴᱮᱨᱚᱜᱼᱟ᱾ ᱱᱤᱛᱚᱜ ᱚᱠᱛᱚ ᱫᱚ ᱢᱳᱵᱟᱭᱤᱞ ᱨᱮᱱᱟᱜ ᱠᱟᱛᱷᱟ ᱥᱮᱴᱮᱨ ᱟᱠᱟᱱᱟ᱾ ᱟᱫᱚ ᱦᱳᱥᱴᱮᱞ ᱨᱮ ᱚᱠᱚᱭ ᱞᱟᱹᱭᱟ, ᱚᱠᱚᱭᱟᱜ ᱚᱞ ᱭᱟ ᱠᱟᱹᱡ ᱵᱷᱟᱜᱮ ᱧᱚᱜᱼᱟ, ᱦᱮᱱᱰ ᱨᱟᱭᱴᱤᱝ᱾ ᱟᱫᱚ ᱤᱧ ᱴᱷᱮᱱ ᱦᱚᱸ ᱚᱱᱠᱟ ᱫᱚ ᱯᱟᱲᱟᱣ ᱵᱟᱲᱟ ᱟᱠᱟᱱᱟ, ᱭᱟ ᱟᱢ ᱚᱞ ᱛᱟᱵᱚᱱ ᱢᱮ᱾ ᱟᱫᱚ ᱱᱚᱝᱠᱟ ᱠᱟᱛᱷᱟᱢ ᱯᱟᱸᱡᱟᱭᱮᱫᱟ, ᱱᱚᱝᱠᱟ ᱠᱟᱛᱷᱟᱢ ᱯᱟᱸᱡᱟᱭᱮᱫᱟ, ᱱᱚᱝᱠᱟ ᱵᱷᱟᱜᱮ ᱪᱮᱦᱨᱟ ᱚᱞᱮᱢ ᱪᱮᱥᱴᱟᱭᱮᱫᱟ, ᱱᱚᱝᱠᱟ ᱱᱚᱝᱠᱟ ᱛᱮᱢ ᱵᱷᱟᱵᱟᱣ ᱩᱛᱟᱹᱨ ᱟᱠᱟᱱᱟ, ᱢᱤᱫᱴᱟᱝ ᱚᱱᱠᱟᱱᱟᱜ ᱠᱟᱛᱷᱟ ᱚᱞ ᱠᱚ᱾ ᱩᱱᱤ ᱫᱚ ᱠᱤᱱᱛᱩ ᱵᱟᱝ ᱠᱟᱱᱟᱭ, ᱮᱴᱟᱜ ᱦᱚᱲ ᱞᱟᱹᱜᱤᱫ ᱚᱞ ᱮᱫᱟ᱾ ᱛᱮᱦᱮᱧ ᱚᱱᱠᱟ ᱚᱞ ᱚᱞ ᱛᱮ ᱮᱛᱚ ᱵᱷᱟᱜᱮ ᱪᱮᱦᱨᱟ ᱚᱞ ᱜᱟᱱᱚᱜᱼᱟ, ᱦᱮᱱᱰ ᱨᱟᱭᱴᱤᱝ ᱦᱚᱸ ᱵᱷᱟᱜᱮ ᱜᱟᱱᱚᱜᱼᱟ, ᱢᱤᱫᱴᱟᱝ ᱯᱟᱛᱷᱟᱢ ᱨᱮ ᱡᱩᱫᱤ ᱩᱪᱷᱟᱹᱱᱚᱜ ᱛᱟᱭᱟ ᱢᱤᱫᱴᱟᱝ ᱚᱱᱠᱟ ᱞᱚᱲᱟ ᱚᱱᱚᱞᱤᱭᱟᱹ, ᱩᱱᱤ ᱩᱪᱷᱟᱹᱱ ᱮᱱ ᱠᱷᱟᱱ ᱜᱮ ᱱᱚᱝᱠᱟ ᱩᱥᱠᱩᱨᱮ ᱧᱟᱢᱟ, ᱥᱟᱨᱦᱟᱣ ᱠᱮᱫ ᱞᱮᱠᱟᱭ ᱵᱩᱡᱷᱟᱹᱣᱟ, ᱤᱥ, ᱤᱧᱟᱹᱜ ᱚᱞ ᱩᱪᱷᱟᱹᱱ ᱮᱱ ᱛᱤᱧᱟ᱾ ᱩᱱᱤ ᱠᱤᱱᱛᱩ ᱚᱱᱟ ᱩᱥᱠᱩᱨ ᱧᱟᱢ ᱠᱟᱛᱮ ᱫᱚᱥᱟᱨ ᱠᱟᱨᱛᱮ ᱵᱷᱟᱜᱮ ᱧᱚᱜ ᱚᱞ ᱨᱮᱱᱟᱜ ᱮ ᱨᱤᱠᱟᱹᱭᱟ᱾ ᱟᱫᱚ ᱩᱱᱤ ᱫᱚ ᱥᱟᱯᱲᱟᱣᱤᱡ ᱥᱟᱞᱟᱜ ᱫᱚ, ᱡᱟᱦᱟᱸ ᱯᱩᱛᱷᱤᱭ ᱥᱟᱯᱲᱟᱣ ᱮᱫᱟ, ᱩᱱᱤ ᱥᱟᱞᱟᱜ ᱫᱚ ᱩᱯᱨᱩᱢ ᱦᱚᱸ ᱵᱟᱹᱱᱩᱜ ᱛᱟᱭᱟ᱾ ᱚᱱᱮ ᱡᱮ ᱥᱤᱞᱤ ᱯᱟᱛᱷᱟᱢ ᱨᱮ ᱩᱪᱷᱟᱹᱱ ᱮᱱ ᱛᱟᱭ ᱫᱚ, ᱩᱱᱤ ᱜᱚᱨᱚᱵᱮ ᱵᱩᱡᱷᱟᱹᱣᱟ, ᱟᱨ ᱫᱚᱥᱟᱨ ᱫᱚ ᱟᱨᱚ ᱵᱷᱟᱜᱮ ᱧᱚᱜ ᱚᱞᱟ᱾ ᱱᱚᱜᱼᱚᱭ ᱡᱮ ᱯᱟᱛᱷᱟᱢ ᱦᱚᱛᱮᱡ ᱛᱮᱜᱮ ᱥᱚᱢᱵᱷᱚᱵ ᱦᱩᱭ ᱫᱟᱲᱮᱭᱟᱜᱼᱟ᱾ ᱢᱤᱫᱴᱟᱝ ᱯᱟᱛᱷᱟᱢ ᱵᱮᱜᱚᱨ ᱛᱮ ᱡᱩᱫᱤ ᱩᱱᱤ ᱯᱩᱛᱷᱤᱭ ᱚᱞ ᱛᱟᱭᱟ, ᱚᱱᱚᱞᱤᱭᱟᱹ 101 ᱠᱟᱹᱦᱱᱤ, 100 ᱥᱟᱶᱦᱮᱫ ᱛᱮ ᱡᱩᱫᱤ ᱚᱞ ᱠᱮᱫ ᱛᱟᱭᱟ, 100 ᱚᱱᱚᱬᱦᱮ ᱛᱮ ᱢᱤᱫᱴᱟᱝ ᱯᱩᱛᱷᱤᱭ ᱚᱞ ᱠᱮᱫ ᱛᱟᱭᱟ, ᱚᱱᱟ ᱫᱚ ᱟᱡ ᱥᱩᱢᱩᱝ ᱜᱮ ᱡᱟᱦᱟᱸ ᱛᱤᱱᱟᱹᱜ ᱠᱚ ᱯᱟᱲᱦᱟᱣ ᱠᱟᱫᱟ ᱩᱱᱠᱩ ᱜᱮᱠᱚ ᱵᱟᱰᱟᱭᱟ᱾ ᱱᱚᱣᱟ ᱦᱚᱸ ᱯᱨᱚᱵᱞᱮᱢ ᱦᱩᱭ ᱫᱟᱲᱮᱭᱟᱜᱼᱟ ᱯᱟᱛᱷᱟᱢ ᱟᱨ ᱚᱱᱟ ᱛᱟᱞᱟᱨᱮ, ᱢᱟᱱᱮ ᱯᱩᱛᱷᱤ ᱛᱟᱞᱟᱨᱮ᱾ ᱯᱟᱛᱷᱟᱢ ᱨᱮᱱᱟᱜ ᱫᱟᱢ ᱫᱚ ᱱᱤᱥᱪᱚᱭ 100 ᱴᱟᱠᱟ ᱠᱷᱚᱱ ᱫᱚ ᱵᱟᱝ ᱰᱷᱮᱨᱚᱜᱼᱟ᱾ ᱯᱟᱛᱷᱟᱢ ᱨᱮᱱᱟᱜ ᱫᱟᱢ ᱫᱚ ᱠᱷᱩᱵ ᱵᱮᱥᱤ ᱠᱷᱟᱱ ᱫᱚ ᱤᱧᱟᱹᱜ ᱩᱭᱦᱟᱹᱨ ᱛᱮ ᱦᱚᱭᱛᱚ 50 ᱴᱟᱠᱟ ᱵᱮᱥᱤ ᱫᱚ ᱚᱠᱟ ᱯᱟᱛᱷᱟᱢ ᱦᱚᱸ ᱵᱟᱹᱱᱩᱜᱼᱟ᱾ ᱢᱮᱱᱠᱷᱟᱱ ᱢᱤᱫᱴᱟᱝ ᱯᱩᱛᱷᱤ ᱥᱟᱱᱛᱟᱲᱤ ᱯᱟᱛᱷᱟᱢ 500 ᱴᱟᱠᱟ ᱠᱷᱚᱱ ᱦᱚᱸ ᱡᱟᱹᱥᱛᱤ ᱫᱟᱢ ᱢᱮᱱᱟᱜᱼᱟ᱾ ᱱᱚᱝᱠᱟᱱᱟᱜ ᱱᱟᱯᱟᱭ ᱱᱟᱯᱟᱭ ᱚᱞ ᱧᱟᱢ ᱞᱮᱱᱠᱷᱟᱱ ᱫᱚ ᱱᱩᱠᱩ ᱯᱟᱹᱴᱷᱩᱣᱟᱹ ᱠᱚ, ᱤᱭᱩᱱᱤᱵᱷᱟᱨᱥᱤᱴᱤ ᱠᱚᱨᱮᱱ ᱯᱟᱹᱴᱷᱩᱣᱟᱹ ᱦᱚᱸ ᱥᱤᱞᱮᱵᱟᱥ ᱵᱷᱤᱛᱛᱤᱠ ᱡᱩᱫᱤ ᱢᱟᱪᱮᱫ ᱠᱚᱦᱚᱸ ᱠᱚ ᱚᱞᱟ, ᱵᱷᱟᱜᱮ ᱚᱱᱚᱞᱤᱭᱟᱹ ᱠᱚᱠᱚ ᱚᱞᱟ ᱥᱤᱞᱮᱵᱟᱥ ᱨᱮᱱᱟᱜ ᱚᱱᱟ ᱟᱫᱷᱟᱨ ᱠᱟᱛᱮ, ᱛᱟᱦᱚᱞᱮ ᱠᱷᱟᱱ ᱫᱚ ᱚᱱᱮ 50 ᱴᱟᱠᱟ ᱵᱤᱱᱤᱢᱚᱭ ᱛᱮ ᱱᱩᱠᱩ ᱜᱤᱫᱽᱨᱟᱹ ᱠᱚ ᱱᱟᱯᱟᱭ ᱚᱞ ᱠᱚ ᱧᱟᱢ ᱫᱟᱲᱮᱭᱟᱜᱼᱟ᱾ ᱮᱠᱢᱟᱛᱨᱚ ᱯᱟᱛᱷᱟᱢ ᱦᱚᱛᱮᱡ ᱛᱮᱜᱮ ᱥᱚᱢᱵᱷᱚᱵ ᱦᱩᱭ ᱫᱟᱲᱮᱭᱟᱜᱼᱟ, ᱢᱤᱫᱴᱟᱝ ᱯᱩᱛᱷᱤ ᱟᱠᱟᱨ ᱫᱚ ᱵᱟᱝ ᱦᱩᱭ ᱫᱟᱲᱮᱭᱟᱜᱼᱟ᱾ ᱟᱫᱚ ᱟᱭᱢᱟ ᱠᱟᱛᱷᱟ ᱛᱟᱦᱮᱸ ᱞᱮᱱ ᱜᱮᱭᱟ, ᱚᱠᱛᱚ ᱦᱚᱸ ᱦᱚᱭᱛᱳ ᱵᱤᱞᱚᱢ ᱟᱠᱟᱱ᱾ ᱥᱮᱴᱮᱨᱚᱜ ᱠᱟᱱ ᱨᱮᱦᱚᱸ, ᱟᱵᱚᱱᱟᱜ ᱡᱩᱫᱤ ᱢᱚᱱᱮᱨᱮ ᱡᱳᱨ ᱛᱟᱦᱮᱱ ᱛᱟᱵᱚᱱᱟ, ᱤᱧᱟᱹᱜ ᱦᱚᱸ ᱩᱭᱦᱟᱹᱨ ᱢᱮᱱᱟᱜᱼᱟ, ᱟᱵᱚᱱᱟᱜ ᱥᱟᱱᱛᱟᱲᱤ ᱯᱟᱹᱨᱥᱤ ᱥᱟᱶᱦᱮᱫ ᱢᱟ ᱦᱟᱨᱟ ᱵᱩᱨᱩᱜ ᱜᱮᱭᱟ, ᱚᱱᱟ ᱥᱟᱶᱛᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱟᱵᱚᱨᱮᱱ ᱜᱤᱫᱽᱨᱟᱹ ᱦᱚᱸ ᱰᱟᱠᱛᱟᱨ ᱤᱧᱡᱤᱱᱤᱭᱟᱨ ᱠᱚ ᱦᱩᱭ ᱫᱟᱲᱮᱭᱟᱜᱼᱟ᱾ ᱚᱱᱟ ᱫᱚ ᱤᱧᱟᱹᱜ ᱮᱠᱫᱚᱢ ᱥᱟᱹᱨᱤ ᱯᱟᱹᱛᱭᱟᱹᱣ ᱢᱮᱱᱟᱜ ᱛᱤᱧᱟᱹ᱾ ᱢᱟ ᱮᱱᱠᱷᱟᱱ ᱥᱟᱱᱟᱢ ᱠᱚᱜᱮ ᱜᱚᱰ ᱡᱚᱦᱟᱨ ᱟᱨ ᱫᱩᱞᱟᱹᱲ ᱪᱟᱞ ᱠᱟᱛᱮ ᱤᱧᱟᱹᱜ ᱠᱟᱛᱷᱟ ᱢᱩᱪᱟᱹᱫ ᱠᱮᱫᱟ᱾